ᱤᱧ ᱱᱤᱛᱚᱝ ᱡᱟᱦᱟᱸ ᱫᱤᱥᱚᱢ ᱨᱮ ᱢᱤᱱᱟᱹᱧᱟ, ᱚᱱᱟ ᱫᱷᱟᱨᱮ ᱨᱮ ᱡᱟᱦᱟᱸ ᱛᱤᱱᱟᱹᱜ ᱫᱤᱥᱚᱢ ᱢᱮᱱᱟᱜᱼᱟ, ᱜᱚᱴᱟ ᱯᱟᱲᱟ ᱭᱩᱫᱽᱫᱷ ᱥᱮᱱᱚᱜ ᱠᱟᱱᱟ, ᱣᱟᱨ ᱥᱮᱱᱚᱜ ᱠᱟᱱᱟ, ᱜᱚᱴᱟ ᱯᱟᱲᱟ ᱵᱚᱢᱤᱝ ᱥᱮᱱᱚᱜ ᱠᱟᱱᱟ, ᱵᱟᱴ ᱤᱧ ᱥᱮᱯ ᱜᱮ ᱢᱤᱱᱟᱹᱧᱟ᱾ ᱤᱧ ᱱᱤᱛᱚᱝ ᱢᱤᱱᱟᱹᱧᱟ ᱡᱚᱨᱰᱟᱱ ᱨᱮ, ᱛᱚ ᱟᱵᱚᱣᱟᱜ ᱱᱟᱣᱟ ᱠᱟᱱᱴᱨᱤ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱟᱭᱚᱢ ᱥᱮᱫ ᱨᱮᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱚᱲᱟᱜ ᱠᱚ ᱵᱮᱱᱟᱣ ᱟᱠᱟᱫᱼᱟ ᱱᱚᱣᱟ ᱵᱩᱨᱩ ᱪᱚᱴ ᱨᱮ᱾ ᱛᱚ ᱱᱚᱰᱮᱱᱟᱜ ᱠᱟᱱᱴᱨᱤ ᱦᱚᱸ ᱤᱱᱴᱟᱨᱮᱥᱴᱤᱝ ᱜᱮᱭᱟ, ᱱᱚᱰᱮᱱᱟᱜ ᱞᱮᱱᱰᱥᱠᱮᱯ ᱦᱚᱸ ᱤᱱᱴᱟᱨᱮᱥᱴᱤᱝ ᱜᱮᱭᱟ, ᱟᱨ ᱱᱚᱰᱮ 10-12 ᱫᱤᱱ ᱱᱟᱦᱟᱜ ᱵᱚᱱ ᱴᱨᱟᱵᱷᱮᱞᱟ ᱱᱟᱦᱟᱜ ᱱᱚᱣᱟ ᱠᱟᱱᱴᱨᱤ ᱨᱮ, ᱡᱚᱨᱰᱟᱱ ᱨᱮ᱾ ᱟᱨ ᱡᱚᱨᱰᱟᱱ ᱫᱚ ᱢᱤᱫᱴᱟᱝ ᱟᱵᱚᱣᱟᱜ ᱢᱤᱰᱤᱞ ᱤᱥᱴ ᱵᱷᱤᱛᱤᱨ ᱨᱮᱜᱮ ᱦᱤᱡᱩᱜ ᱠᱟᱱᱟ, ᱵᱟᱴ ᱠᱤᱪᱷᱤ ᱵᱷᱟᱜᱽ ᱫᱚ ᱢᱤᱰᱤᱞ ᱤᱥᱴ ᱨᱮ, ᱠᱤᱪᱷᱤ ᱫᱚ ᱵᱷᱮᱜᱟᱨ᱾ ᱛᱚ ᱱᱚᱣᱟ ᱠᱟᱱᱴᱨᱤ ᱨᱮ ᱟᱹᱰᱤ ᱤᱱᱴᱟᱨᱮᱥᱴᱤᱝ ᱞᱮᱱᱰᱥᱠᱮᱯ ᱢᱮᱱᱟᱜᱼᱟ, ᱡᱟᱦᱟᱸ ᱞᱮᱠᱟ ᱠᱤ ᱣᱟᱫᱤ ᱨᱟᱢ ᱦᱩᱭᱮᱱᱟ, ᱚᱱᱟ ᱫᱚ ᱢᱟᱨᱥ ᱞᱮᱠᱟ ᱯᱮ ᱴᱷᱤᱠᱟᱹᱭᱟ, ᱟᱨᱟᱜ ᱜᱮ ᱯᱩᱨᱟᱹ ᱜᱚᱴᱟ ᱯᱟᱲᱟ᱾ ᱟᱨ ᱱᱚᱰᱮ ᱟᱹᱰᱤ ᱢᱟᱨᱮ ᱢᱟᱨᱮ ᱦᱤᱥᱴᱨᱤ ᱢᱮᱱᱟᱜᱼᱟ᱾ ᱟᱨ ᱚᱱᱟ ᱥᱟᱶ ᱥᱟᱶᱛᱮ ᱱᱚᱰᱮ ᱡᱟᱦᱟᱸ ᱞᱮᱠᱟ ᱠᱤ Seven Wonders in the World ᱨᱮ ᱢᱤᱫᱴᱟᱝ ᱡᱟᱭᱜᱟ ᱢᱮᱱᱟᱜᱼᱟ, ᱯᱮᱴᱨᱟ ᱦᱚᱸ ᱦᱤᱡᱩᱜ ᱠᱟᱱᱟ᱾ ᱚᱱᱟ ᱥᱟᱶᱛᱮ ᱟᱹᱰᱤ ᱜᱟᱱ ᱱᱟᱯᱟᱭ ᱱᱟᱯᱟᱭ ᱵᱩᱨᱩ ᱟᱨ ᱞᱮᱱᱰᱥᱠᱮᱯ ᱱᱟᱦᱟᱜ ᱵᱚᱱ ᱧᱮᱞᱟ ᱟᱨ ᱠᱟᱞᱪᱟᱨ ᱵᱚᱱ ᱧᱮᱞᱟ᱾ ᱛᱚ ᱯᱩᱭᱞᱩ ᱫᱤᱱ ᱠᱟᱱᱟ ᱛᱮᱦᱮᱧ ᱛᱟᱵᱚᱱ, ᱛᱮᱦᱮᱧ ᱫᱚ ᱟᱢᱟᱱ ᱡᱟᱦᱟᱸ ᱠᱮᱯᱤᱴᱟᱞ ᱥᱤᱴᱤ ᱡᱚᱨᱰᱟᱱ ᱨᱮᱭᱟᱜ, ᱚᱱᱟ ᱵᱚᱱ ᱫᱟᱬᱟᱱᱟ᱾ ᱟᱨ ᱱᱚᱰᱮ ᱪᱮᱫ ᱞᱮᱠᱟ ᱨᱮᱯᱮ ᱦᱮᱡ ᱫᱟᱲᱮᱭᱟᱜᱼᱟ, ᱪᱮᱫ ᱵᱟᱝᱟ, ᱚᱱᱟ ᱠᱚ, ᱟᱨ ᱱᱚᱰᱮᱱᱟᱜ ᱯᱩᱭᱥᱟᱹ ᱵᱟᱨᱮᱛᱮ, ᱡᱚᱛᱚ ᱵᱟᱨᱮᱛᱮ ᱱᱟᱦᱟᱜ ᱵᱚᱱ ᱨᱚᱯᱚᱲᱟ᱾ ᱛᱚ ᱟᱹᱰᱤ ᱱᱟᱯᱟᱭ ᱣᱮᱫᱟᱨ ᱢᱮᱱᱟᱜᱼᱟ ᱟᱨ ᱟᱹᱰᱤ ᱱᱟᱯᱟᱭ ᱥᱤᱴᱤ ᱢᱮᱱᱟᱜᱼᱟ᱾ ᱱᱚᱣᱟ ᱥᱤᱴᱤ ᱜᱮ ᱱᱟᱦᱟᱜ ᱵᱚᱱ ᱮᱠᱥᱯᱞᱳᱨᱟ ᱟᱨ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱚᱲᱟᱜ ᱠᱚ ᱵᱮᱱᱟᱣ ᱟᱠᱟᱫᱼᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱡᱟᱦᱟᱸ ᱞᱮᱠᱟᱧ ᱞᱟᱹᱭ ᱠᱮᱜᱼᱟ, ᱤᱧ ᱱᱤᱛᱚᱜ ᱢᱤᱱᱟᱹᱧᱟ ᱡᱚᱨᱰᱟᱱ ᱨᱮ᱾ ᱟᱨ ᱡᱚᱨᱰᱟᱱ ᱨᱮᱭᱟᱜ ᱴᱟᱭᱤᱢ ᱦᱩᱭᱩᱜ ᱠᱟᱱᱟ ᱱᱤᱛᱚᱝ ᱫᱤᱱ ᱵᱮᱲᱟ 2:30, ᱢᱚᱛᱞᱚᱵ 2:30 ᱵᱟᱡᱟᱜ ᱠᱟᱱᱟ᱾ ᱟᱨ ᱤᱱᱰᱤᱭᱟ ᱠᱷᱚᱱ ᱴᱟᱭᱤᱢ ᱰᱤᱯᱷᱟᱨᱮᱱᱥ ᱢᱮᱱᱟᱜᱼᱟ 2.5 ᱜᱷᱚᱱᱴᱟ, ᱛᱚ ᱤᱱᱰᱤᱭᱟ ᱨᱮᱫᱚ ᱱᱤᱛᱚᱝ ᱫᱚ 5 ᱵᱟᱡᱟᱜ ᱠᱟᱱᱟ ᱱᱟᱦᱟᱜ᱾ ᱟᱨ ᱱᱤᱛᱚᱝ ᱨᱩᱢ ᱠᱷᱚᱱᱤᱧ ᱚᱰᱚᱠ ᱮᱱᱟ᱾ ᱟᱨ ᱴᱟᱭᱤᱢ ᱰᱤᱯᱷᱟᱨᱮᱱᱥ ᱠᱷᱟᱹᱛᱤᱨ ᱤᱧ ᱞᱮᱴ ᱨᱮ ᱧᱤᱫᱟᱹᱧ ᱡᱟᱹᱯᱤᱫᱮᱜᱼᱟ, ᱞᱮᱴ ᱨᱮᱧ ᱵᱮᱨᱮᱫᱚᱜ ᱠᱟᱱᱟ᱾ ᱟᱨ ᱱᱚᱰᱮᱱᱟᱜ ᱣᱮᱫᱟᱨ ᱟᱹᱰᱤ ᱠᱩᱞ ᱜᱮᱭᱟ, ᱞᱟᱭᱤᱠ ᱯᱩᱨᱟᱹ ᱴᱷᱟᱱᱰᱟ ᱜᱮᱭᱟ᱾ ᱟᱨ ᱱᱮᱥ ᱫᱚ ᱱᱟᱦᱟᱜ ᱨᱟᱵᱟᱝ ᱥᱤᱡᱤᱱ ᱯᱟᱞᱮᱫ ᱱᱟᱦᱟᱜ 6 ᱢᱟᱹᱦᱱᱟᱹ ᱜᱟᱱ ᱤᱧ ᱠᱟᱴᱟᱣᱟ᱾ ᱱᱚᱨᱢᱟᱞᱤ ᱢᱟ 4 ᱢᱟᱹᱦᱱᱟᱹ ᱨᱟᱵᱟᱝ ᱥᱤᱡᱤᱱ ᱛᱟᱦᱮᱱᱟ, ᱢᱮᱱᱠᱷᱟᱱ ᱡᱚᱨᱰᱟᱱ ᱨᱮᱢᱟ ᱱᱤᱛᱚᱝ ᱠᱷᱚᱱ ᱜᱮ ᱨᱟᱵᱟᱝ ᱮᱦᱚᱵ ᱟᱠᱟᱱᱟ᱾ ᱟᱨ ᱤᱱᱰᱤᱭᱟ ᱨᱮᱫᱚ ᱱᱤᱛᱚᱝ ᱮ ᱡᱟᱹᱯᱩᱫᱮᱜᱼᱟ, ᱫᱟᱜᱮᱜᱼᱟᱭ᱾ ᱟᱨ ᱱᱤᱛᱚᱝ ᱤᱧ ᱥᱮᱱᱚᱜ ᱠᱟᱱᱟ ATM ᱛᱮ᱾ ᱮᱴᱤᱮᱢ ᱠᱷᱚᱱ ᱠᱤᱪᱷᱩ ᱜᱟᱱ ᱡᱚᱨᱰᱮᱱᱤᱭᱟᱱ ᱫᱤᱨᱟᱱ ᱭᱟ ᱫᱤᱨᱟᱱ, ᱚᱱᱟ ᱠᱚ ᱢᱮᱛᱟᱜᱼᱟ, ᱚᱱᱟ ᱯᱩᱭᱥᱟᱹ ᱱᱚᱰᱮᱱᱟᱜ ᱚᱱᱟᱧ ᱣᱤᱰᱨᱚᱭᱟ, ᱚᱱᱟ ᱦᱟᱱᱟᱧ ᱫᱮᱠᱷᱟᱣ ᱟᱯᱮᱭᱟ᱾ ᱟᱨ ᱤᱱᱰᱤᱭᱟ ᱯᱩᱭᱥᱟᱹ ᱠᱷᱚᱱ ᱱᱚᱰᱮ ᱟᱹᱰᱤ ᱜᱟᱱ ᱰᱤᱯᱷᱟᱨᱮᱱᱥ ᱢᱮᱱᱟᱜᱼᱟ᱾ ᱞᱟᱭᱤᱠ ᱤᱱᱰᱤᱭᱟ ᱨᱮᱭᱟᱜ ᱫᱷᱚᱨᱚ 118 ᱴᱟᱠᱟ ᱯᱮ ᱟᱹᱜᱩᱭᱟ, ᱱᱚᱰᱮ 1 ᱴᱟᱠᱟ ᱦᱩᱭᱩᱜᱼᱟ ᱱᱚᱰᱮᱱᱟᱜ ᱯᱩᱭᱥᱟᱹ᱾ ᱱᱚᱰᱮᱱᱟᱜ 1 ᱴᱟᱠᱟ ᱯᱮ ᱤᱫᱤ ᱠᱷᱟᱱ ᱤᱱᱰᱤᱭᱟ ᱨᱮᱭᱟᱜ 118 ᱴᱟᱠᱟ ᱦᱩᱭᱩᱜᱼᱟ᱾ ᱛᱚ ᱚᱱᱠᱟ ᱢᱮᱱᱟᱜᱼᱟ, ᱢᱟᱱᱮ ᱤᱭᱩᱮᱥ ᱰᱚᱞᱟᱨ ᱠᱷᱚᱱ ᱦᱚᱸ ᱡᱟᱹᱥᱛᱤ ᱜᱮᱭᱟ᱾ ᱤᱭᱩᱮᱥ ᱰᱚᱞᱟᱨ ᱢᱟ 83, 84 ᱪᱟᱹᱞᱩ ᱟᱠᱟᱱᱟ᱾ ᱛᱚ ᱱᱚᱛᱮ ᱧᱮᱞ ᱯᱮ, ᱱᱚᱝᱠᱟ ᱠᱤᱪᱷᱩ ᱦᱚᱨ ᱢᱮᱱᱟᱜᱼᱟ, ᱦᱟᱱᱛᱮ ᱥᱮᱱᱚᱜ ᱠᱟᱹᱱᱟᱹᱧ ᱮᱴᱤᱮᱢ ᱛᱮ, ᱟᱨ ᱮᱴᱤᱮᱢ ᱠᱷᱚᱱ ᱥᱮᱱ ᱠᱟᱛᱮ ᱯᱩᱭᱥᱟᱹ ᱣᱤᱰᱨᱚ ᱦᱩᱭᱩᱜᱼᱟ᱾ ᱛᱚ ᱫᱮᱞᱟ ᱵᱚᱱ᱾ ᱛᱚ ᱱᱚᱰᱮ ᱛᱟᱭᱚᱢ ᱥᱮᱫ ᱨᱮ ᱮᱴᱤᱮᱢ ᱛᱟᱦᱮᱸ ᱞᱮᱱᱟ, ᱱᱚᱣᱟ ᱯᱩᱭᱥᱟᱹᱧ ᱣᱤᱰᱨᱚ ᱠᱮᱜᱼᱟ᱾ ᱱᱚᱣᱟ ᱫᱚ ᱡᱚᱨᱰᱮᱱᱤᱭᱟᱱ ᱫᱤᱨᱟᱱ ᱠᱚ ᱢᱮᱛᱟᱜᱼᱟ, ᱫᱤᱨᱟᱱ, ᱫᱤᱨᱟᱱ ᱭᱟ ᱫᱤᱨᱟᱱ ᱚᱱᱠᱟ᱾ ᱵᱟᱴ ᱤᱱᱰᱤᱭᱟ ᱨᱮᱭᱟᱜ ᱯᱩᱭᱥᱟᱹ ᱱᱤᱛᱚᱝ ᱱᱚᱝᱠᱟ ᱟᱠᱟᱱᱟ, ᱵᱟᱲᱦᱟᱣ ᱟᱠᱟᱱᱟ, 118ᱧ ᱞᱟᱹᱭᱮᱫ ᱛᱟᱦᱮᱸᱫ, 125 ᱴᱟᱠᱟ ᱱᱚᱰᱮᱱᱟᱜ 1 ᱫᱤᱨᱟᱱ ᱦᱩᱭᱩᱜᱼᱟ᱾ ᱢᱟᱱᱮ ᱱᱚᱰᱮ 200 ᱴᱟᱠᱟᱧ ᱣᱤᱰᱨᱚ ᱠᱮᱜᱼᱟ ᱱᱚᱰᱮᱱᱟᱜ ᱯᱩᱭᱥᱟᱹ, ᱡᱟᱦᱟᱸ ᱫᱚ 25,000 ᱴᱟᱠᱟ ᱦᱩᱭᱮᱱᱟ ᱤᱱᱰᱤᱭᱟ ᱯᱩᱭᱥᱟᱹ ᱨᱮᱭᱟᱜ᱾ ᱪᱟᱨᱡᱮᱥ 5% ᱠᱚ ᱠᱟᱹᱴᱤ ᱠᱮᱜᱼᱟ, ᱢᱟᱱᱮ ᱡᱟᱦᱟᱸ ᱛᱤᱱᱟᱹᱜ ᱯᱮ ᱣᱤᱰᱨᱚᱭᱟ, ᱫᱷᱚᱨᱚ 100 ᱴᱟᱠᱟ ᱯᱮ ᱣᱤᱰᱨᱚᱭᱟ, 5% ᱢᱟᱱᱮ 5 ᱴᱟᱠᱟ ᱠᱟᱹᱴᱤᱜᱼᱟ᱾ ᱛᱚ ᱱᱚᱰᱮ ᱢᱟ 25,000 ᱴᱟᱠᱟᱧ ᱣᱤᱰᱨᱚ ᱠᱮᱜᱼᱟ, ᱛᱚ 5% ᱛᱤᱱᱟᱹᱜ ᱦᱩᱭᱩᱜᱼᱟ ᱦᱤᱥᱟᱹᱵ ᱯᱮ ᱱᱟᱦᱟᱜ᱾ ᱛᱚ ᱱᱚᱣᱟ ᱫᱚ ᱯᱩᱭᱥᱟᱹ ᱢᱮᱱᱟᱜᱼᱟ ᱱᱚᱰᱮᱱᱟᱜ, ᱛᱚ ᱵᱟᱹᱧ ᱟᱫᱟ, ᱟᱹᱰᱤ ᱯᱩᱱᱭᱟᱹ ᱢᱚᱬᱮ ᱜᱚᱴᱟᱝ ᱱᱳᱴ ᱢᱮᱱᱟᱜᱼᱟ, ᱢᱮᱱᱠᱷᱟᱱ 25,000 ᱴᱟᱠᱟ ᱦᱩᱭᱩᱜ ᱠᱟᱱᱟ, ᱢᱟᱱᱮ ᱩᱱᱟᱹᱜ ᱡᱟᱹᱥᱛᱤᱭᱟ ᱯᱩᱭᱥᱟᱹ᱾ ᱛᱚ ᱥᱮᱱᱚᱜ ᱟᱵᱚᱱ, ᱱᱤᱛᱚᱝ ᱵᱚᱱ ᱡᱚᱢ ᱵᱟᱲᱟ ᱧᱚᱜᱟ, ᱡᱚᱢ ᱮᱠᱥᱯᱮᱱᱥᱮᱥ ᱠᱚ ᱟᱨ ᱵᱟᱡᱟᱨ ᱠᱚᱧ ᱫᱟᱬᱟ ᱦᱚᱪᱚ ᱯᱮᱭᱟ᱾ ᱛᱚ ᱫᱮᱞᱟ ᱵᱚᱱ ᱥᱮᱱ ᱞᱮᱱ ᱜᱮᱵᱚᱱ, ᱱᱚᱝᱠᱟ ᱠᱤᱪᱷᱩ ᱢᱮᱱᱟᱜᱼᱟ᱾ ᱱᱚᱣᱟ ᱡᱟᱦᱟᱸ ᱯᱮ ᱧᱮᱞᱟ, ᱱᱚᱣᱟ ᱫᱚ ᱥᱤᱢ ᱠᱟᱨᱰ ᱫᱚᱠᱟᱱ, ᱫᱚᱠᱟᱱ ᱢᱟ ᱵᱟᱝ, ᱥᱴᱳᱨ ᱠᱟᱱᱟ ᱢᱟᱨᱟᱝᱟᱜ, ᱚᱨᱮᱧᱡᱽ᱾ ᱛᱚ ᱱᱚᱰᱮ ᱠᱷᱚᱱ ᱜᱮ ᱦᱚᱞᱟ ᱥᱤᱢ ᱠᱟᱨᱰ ᱤᱧ ᱦᱟᱛᱟᱣ ᱞᱮᱜᱼᱟ, ᱡᱟᱦᱟᱸ ᱫᱚ ᱮᱠᱪᱩᱭᱮᱞᱤ 14 ᱫᱤᱱᱟᱨ ᱨᱮ ᱦᱟᱛᱟᱣ ᱞᱮᱜᱼᱟ, ᱚᱞᱢᱳᱥᱴ 2000 ᱴᱟᱠᱟ ᱯᱟᱠᱟᱯᱟᱠᱤ ᱦᱩᱭᱩᱜ ᱠᱟᱱᱟ᱾ ᱟᱨ 1 ᱢᱟᱹᱦᱱᱟᱹ ᱵᱟᱠᱷᱨᱟ 118 ᱡᱤᱵᱤ ᱤᱱᱴᱟᱨᱱᱮᱴ ᱥᱟᱞᱟᱜ ᱛᱮ ᱥᱤᱢ ᱠᱟᱨᱰ ᱤᱧ ᱦᱟᱛᱟᱣ ᱞᱮᱜᱼᱟ᱾ ᱟᱨ ᱥᱟᱢᱟᱝ ᱨᱮ ᱟᱹᱰᱤ ᱤᱱᱴᱟᱨᱮᱥᱴᱤᱝ ᱢᱤᱫᱴᱟᱝ ᱦᱩᱰᱤᱧ ᱦᱩᱰᱤᱧ ᱜᱟᱹᱰᱤ ᱢᱮᱱᱟᱜᱼᱟ, ᱧᱮᱞ ᱯᱮ ᱚᱸᱰᱮ, ᱧᱮᱞ ᱯᱮ ᱱᱚᱣᱟ ᱱᱚᱰᱮ, ᱣᱟᱣ, ᱚᱱᱟ ᱦᱚᱸ ᱚᱨᱮᱧᱡᱽ ᱠᱟᱞᱟᱨ ᱨᱮᱭᱟᱜ ᱜᱟᱹᱰᱤ ᱜᱮ ᱢᱮᱱᱟᱜᱼᱟ᱾ Hello, one chicken burger. One? Chicken burger. हाँ, chicken burger. You know English, na? Thank you so much. ᱛᱚ ᱮᱠᱪᱩᱭᱮᱞᱤ ᱯᱮ ᱫᱤᱱ ᱦᱩᱭᱱᱟ ᱤᱧ ᱦᱮᱡ ᱟᱠᱟᱱᱟ, ᱯᱮ ᱫᱤᱱ ᱠᱷᱚᱱ ᱤᱧ ᱱᱚᱰᱮ ᱤᱱᱰᱤᱭᱟᱱ ᱨᱮᱥᱴᱩᱨᱮᱱᱴ ᱠᱚ ᱢᱮᱱᱟᱜᱼᱟ, ᱚᱱᱟ ᱠᱚᱨᱮᱧ ᱡᱚᱢ ᱵᱟᱲᱟᱭᱮᱫ ᱛᱟᱦᱮᱸᱫ, ᱟᱨ ᱱᱚᱰᱮ ᱟᱨᱟᱵᱤᱠ ᱨᱮᱥᱴᱩᱨᱮᱱᱴ ᱢᱮᱱᱟᱜᱼᱟ, ᱚᱱᱟ ᱠᱚᱨᱮ᱾ ᱵᱟᱴ ᱛᱮᱦᱮᱧ ᱫᱚ ᱤᱧ ᱵᱟᱨᱜᱟᱨ ᱡᱚᱢ ᱥᱟᱱᱟ ᱠᱤᱫᱤᱧᱟ, ᱛᱚ ᱚᱱᱟ ᱠᱷᱟᱹᱛᱤᱨ ᱵᱟᱨᱜᱟᱨ ᱤᱧ ᱡᱚᱢᱮᱜᱼᱟ᱾ ᱟᱯᱷᱜᱟᱱᱤᱥᱛᱟᱱ ᱨᱮᱢᱟ ᱥᱤᱨᱯ ᱯᱳᱞᱟᱣ ᱨᱮᱭᱟᱜ ᱚᱯᱥᱚᱱ ᱛᱟᱦᱮᱸ ᱞᱮᱱᱟ, ᱟᱨ ᱪᱮᱫ ᱦᱚᱸ ᱵᱟᱯᱮ ᱧᱟᱢᱟ᱾ ᱵᱟᱴ ᱱᱚᱰᱮ ᱫᱚ KFC ᱣᱟᱜᱮᱨᱟ ᱡᱚᱛᱚ ᱨᱮᱭᱟᱜ ᱢᱮᱱᱟᱜᱼᱟ᱾ KFC ᱫᱚ ᱵᱟᱹᱱᱩᱜ ᱟᱹᱱᱤᱡ, KFC ᱛᱟᱦᱮᱸ ᱠᱚᱜ ᱜᱮᱭᱟ ᱯᱟᱞᱮᱫ, ᱵᱟᱴ ᱱᱚᱰᱮ ᱢᱤᱫᱴᱟᱝ ᱠᱨᱤᱯᱥᱤ ᱪᱤᱠᱮᱱ ᱢᱮᱱᱛᱮ ᱢᱮᱱᱟᱜᱼᱟ, ᱚᱸᱰᱮ ᱦᱮᱡ ᱟᱠᱟᱱᱟᱹᱧ ᱡᱚᱢ ᱵᱟᱠᱷᱨᱟ᱾ ᱵᱟᱨᱜᱟᱨ ᱠᱚ ᱟᱨ ᱵᱷᱮᱜᱟᱨ ᱡᱚᱢᱟᱜ ᱦᱚᱸᱯᱮ ᱧᱟᱢᱟ᱾ ᱛᱚ ᱫᱮᱞᱟ ᱵᱚᱱ ᱡᱚᱢ ᱞᱮᱜᱮ ᱵᱚᱱ, ᱛᱟᱨᱯᱚᱨᱮ ᱵᱚᱱ ᱚᱰᱚᱠᱚᱜᱼᱟ᱾ 3 ᱫᱤᱨᱮᱱ ᱠᱚ ᱦᱟᱛᱟᱣ ᱠᱟᱜᱼᱟ, 3 ᱫᱤᱨᱮᱱ ᱢᱤᱱᱥ 350, 400 ᱴᱟᱠᱟ ᱦᱩᱭᱩᱜ ᱠᱟᱱᱟ᱾ ᱱᱤᱛᱚᱜ ᱤᱧ ᱢᱤᱫᱴᱟᱝ ᱴᱨᱟᱯᱷᱤᱠ ᱴᱷᱮᱱ ᱢᱤᱱᱟᱹᱧᱟ, ᱡᱚᱢ ᱠᱟᱛᱮᱧ ᱦᱮᱡ ᱮᱱᱟ᱾ ᱟᱨ ᱱᱚᱰᱮ ᱢᱤᱫᱴᱟᱝ ᱨᱮᱠᱚᱨᱰ ᱢᱮᱱᱟᱜ ᱛᱟᱠᱚᱣᱟ, ᱴᱨᱟᱯᱷᱤᱠ ᱨᱮᱭᱟᱜ ᱡᱟᱦᱟᱸ ᱦᱚᱨ ᱨᱮ ᱴᱮᱠᱥᱤ ᱨᱮᱭᱟᱜ ᱮᱠᱥᱤᱰᱮᱱᱴ ᱟᱹᱰᱤ ᱜᱟᱱ ᱦᱩᱭᱩᱜᱼᱟ ᱫᱤᱱ ᱜᱮ᱾ ᱟᱹᱰᱤ ᱡᱟᱭᱜᱟ ᱨᱮᱯᱮ ᱧᱮᱞᱟ ᱠᱤ ᱮᱠᱥᱤᱰᱮᱱᱴ ᱦᱩᱭᱩᱜ ᱠᱟᱱᱟ, ᱚᱱᱠᱟ ᱢᱮᱱᱟᱜᱼᱟ᱾ ᱦᱮᱞᱳ, ᱴᱮᱠᱥᱤ ᱵᱟᱞᱟ ᱦᱟᱭ ᱟᱹᱧ ᱠᱟᱱ ᱛᱟᱦᱮᱸᱫ᱾ ᱛᱚ ᱚᱱᱟ ᱠᱷᱟᱹᱛᱤᱨ ᱵᱚᱛᱚᱨ ᱛᱮ ᱤᱧ ᱛᱤᱥ ᱯᱩᱭᱞᱩᱧ ᱦᱮᱡ ᱮᱱᱟ, ᱤᱧ ᱢᱟ ᱯᱟᱲᱦᱟᱣ ᱞᱮᱜ ᱟᱹᱧ, ᱟᱸᱡᱚᱢ ᱞᱮᱜ ᱟᱹᱧ ᱠᱤ ᱱᱚᱰᱮ ᱫᱚ ᱡᱚᱨᱰᱟᱱ ᱨᱮᱫᱚ ᱟᱹᱰᱤ ᱜᱟᱱ ᱴᱮᱠᱥᱤ ᱮᱠᱥᱤᱰᱮᱱᱴ ᱦᱩᱭᱩᱜᱼᱟ᱾ ᱤᱧ ᱛᱤᱥ ᱯᱩᱭᱞᱩᱧ ᱦᱮᱡ ᱮᱱᱟ, ᱤᱱᱟᱹ ᱦᱤᱞᱳᱜ ᱜᱤᱧ ᱧᱮᱞ ᱠᱮᱜᱼᱟ, ᱱᱚᱣᱟ ᱛᱟᱭᱚᱢ ᱥᱮᱫ ᱨᱮᱜᱮ ᱡᱚᱢ ᱵᱟᱠᱷᱨᱟ ᱦᱮᱡ ᱞᱮᱱᱟ ᱢᱤᱫᱴᱟᱝ ᱜᱟᱹᱰᱤ, ᱴᱮᱠᱥᱤ ᱵᱟᱞᱟ ᱤᱫᱤ ᱠᱟᱛᱮ ᱢᱤᱫᱴᱟᱝ ᱜᱟᱹᱰᱤ ᱵᱟᱞᱟ ᱴᱷᱚᱠᱚᱨ ᱠᱮᱫᱟ ᱰᱷᱟᱲᱟᱠ᱾ ᱤᱱᱟᱹ ᱦᱤᱞᱳᱜ ᱠᱷᱚᱱ ᱵᱚᱛᱚᱨ ᱛᱮ ᱟᱨ ᱵᱟᱹᱧ ᱫᱩᱲᱩᱵ ᱠᱟᱱᱟ᱾ ᱦᱟᱞᱟᱸᱠᱤ 30 ᱠᱤᱞᱳᱢᱤᱴᱟᱨ ᱮᱭᱟᱨᱯᱳᱨᱴ ᱠᱷᱚᱱ ᱱᱚᱰᱮ ᱴᱮᱠᱥᱤ ᱛᱮᱜᱮᱧ ᱦᱮᱡ ᱞᱮᱱᱟ᱾ ᱟᱨ ᱱᱚᱝᱠᱟ ᱠᱤᱪᱷᱩ ᱴᱨᱟᱯᱷᱤᱠ ᱢᱮᱱᱟᱜᱼᱟ᱾ ᱟᱨ ᱫᱷᱚᱨᱚ ᱱᱚᱰᱮ ᱵᱟᱡᱟᱨ ᱤᱧ ᱫᱮᱠᱷᱟᱣ ᱟᱯᱮᱭᱟ, ᱟᱹᱰᱤ ᱰᱤᱯᱷᱟᱨᱮᱱᱴ ᱵᱟᱡᱟᱨ ᱢᱮᱱᱟᱜᱼᱟ᱾ ᱤᱧ ᱱᱚᱝᱠᱟᱱᱟᱜ ᱵᱟᱡᱟᱨ ᱫᱚ ᱵᱟᱹᱧ ᱧᱮᱞ ᱞᱮᱜᱼᱟ᱾ ᱱᱚᱝᱠᱟ ᱯᱟᱨᱯᱷᱤᱭᱩᱢ ᱥᱚᱯ ᱠᱚ ᱢᱮᱱᱟᱜᱼᱟ, ᱱᱚᱰᱮ ᱢᱤᱫᱴᱟᱝ ᱟᱨᱟᱵᱤᱠ ᱠᱚᱥᱴᱤᱭᱩᱢ ᱠᱚ ᱟᱹᱠᱷᱨᱤᱧᱮᱜᱼᱟ, ᱱᱚᱛᱮ ᱨᱮ ᱴᱨᱟᱯᱷᱤᱠ ᱢᱮᱱᱟᱜᱼᱟ᱾ ᱟᱨ ᱱᱚᱰᱮ ᱜᱮ ᱪᱚᱴ ᱨᱮ ᱠᱮᱯᱷᱮ ᱠᱚ ᱢᱮᱱᱟᱜᱼᱟ᱾ ᱟᱨ ᱱᱚᱛᱮ ᱨᱮ ᱤᱧᱤᱧ ᱥᱴᱮᱭᱮᱜᱼᱟ᱾ ᱛᱚ ᱱᱚᱝᱠᱟ ᱜᱮ ᱤᱱᱴᱟᱨᱱᱮᱴ ᱠᱮᱯᱷᱮ ᱚᱸᱰᱮ ᱢᱤᱫᱴᱟᱝ ᱢᱮᱱᱟᱜᱼᱟ, ᱥᱴᱟᱨᱵᱚᱠᱥ ᱠᱚ ᱱᱚᱝᱠᱟᱱᱟᱜ ᱯᱩᱸᱰ ᱯᱩᱸᱰ ᱵᱤᱞᱰᱤᱝ ᱨᱮᱜᱮ ᱯᱮ ᱧᱮᱞ ᱧᱟᱢᱟ᱾ ᱱᱚᱰᱮ ᱫᱚ ᱠᱟᱞᱟᱨᱯᱷᱩᱞ ᱫᱚ ᱵᱟᱝᱟ, ᱱᱚᱝᱠᱟ ᱦᱳᱣᱟᱭᱤᱴ, ᱡᱟᱦᱟᱸ ᱥᱟᱥᱟᱝ ᱦᱳᱣᱟᱭᱤᱴ ᱫᱷᱟᱨᱟ, ᱦᱟᱥᱟ ᱦᱟᱥᱟ ᱫᱷᱟᱨᱟ ᱠᱟᱞᱟᱨ ᱨᱮᱭᱟᱜ ᱚᱲᱟᱜ ᱠᱚᱜᱮ ᱯᱮ ᱧᱮᱞ ᱧᱟᱢᱟ᱾ ᱟᱨ ᱠᱟᱹᱴᱤᱡ ᱞᱮᱱᱠᱷᱟᱱ ᱦᱟᱸᱜ ᱟᱹᱭᱩᱵ ᱧᱚᱜ᱾ Hi, how are you? Good, how are you? I'm good. What is your name? Dawood. Dawood? Huh? Dawood what? Dawood Khan, Dawood what? What? Tell me your complete name. Dawood Botos. Dawood Takriwatar. You know English? Yeah. Okay. You are doing study? I study English, yeah. You are doing study? Okay. Bye bye. Bye bye. Okay. No, thank you so much. No, it's so good. No, you. Try it. No, thank you. What is this? It's Oh, okay. Okay, okay, I know this one. I eat like this? Take the thing. Okay, okay. No problem. ᱛᱚ ᱱᱚᱰᱮ ᱯᱮ ᱧᱮᱞᱮᱫᱼᱟ ᱛᱮᱦᱮᱧ ᱵᱟᱹᱞᱤ ᱨᱮ ᱠᱚᱯᱷᱤ ᱵᱮᱱᱟᱣ ᱪᱟᱹᱞᱩ ᱟᱠᱟᱱᱟ᱾ ᱱᱚᱰᱮᱱᱟᱜ ᱡᱟᱦᱟᱸ ᱵᱟᱹᱞᱤ ᱢᱮᱱᱟᱜᱼᱟ, ᱚᱱᱟ ᱨᱮᱭᱟᱜ ᱠᱟᱞᱟᱨ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱨᱮᱛᱤ ᱢᱮᱱᱟᱜᱼᱟ᱾ ᱛᱚ ᱱᱚᱣᱟ ᱫᱚ ᱱᱟᱦᱟᱜ ᱞᱚᱞᱚ ᱠᱟᱛᱮ ᱱᱟᱦᱟᱜ ᱡᱟᱦᱟᱸ ᱡᱚᱨᱰᱟᱱ ᱨᱮᱭᱟᱜ ᱟᱨᱟᱵᱤᱠ ᱥᱴᱟᱭᱤᱞ ᱨᱮᱭᱟᱜ ᱠᱚᱯᱷᱤ ᱮᱢᱚᱜ ᱞᱟᱹᱜᱤᱫ ᱮ, ᱠᱚᱯᱷᱤ ᱵᱚᱱ ᱧᱩ ᱧᱚᱜᱟ᱾ ᱛᱚ ᱱᱩᱭᱮ ᱵᱮᱱᱟᱣᱮᱫᱼᱟ, ᱧᱮᱞᱮᱫᱼᱟ ᱯᱮ᱾ ᱛᱚ ᱱᱚᱰᱮ ᱢᱤᱫᱴᱟᱝ ᱠᱚᱯᱷᱤ ᱫᱚᱠᱟᱱ ᱢᱮᱱᱟᱜᱼᱟ, ᱟᱨ ᱱᱚᱣᱟ ᱠᱚᱯᱷᱤ, ᱢᱤᱫᱴᱟᱝ ᱠᱚᱯᱷᱤ ᱨᱮᱭᱟᱜ ᱫᱟᱢ ᱦᱩᱭᱩᱜ ᱠᱟᱱᱟ 118-20 ᱴᱟᱠᱟ ᱦᱩᱭᱩᱜ ᱠᱟᱱᱟ, ᱡᱟᱦᱟᱸ ᱫᱚ ᱤᱱᱰᱤᱭᱟᱱ ᱯᱩᱭᱥᱟᱹ ᱛᱮᱯᱮ ᱢᱮᱱᱠᱷᱟᱱ, ᱱᱚᱰᱮ ᱫᱚ ᱡᱚᱨᱰᱮᱱᱤᱭᱟᱱ ᱫᱤᱨᱟᱱ ᱯᱮ ᱢᱮᱱᱠᱷᱟᱱ 1 ᱫᱤᱨᱟᱱ᱾ ᱛᱚ ᱧᱮᱞᱟᱵᱚᱱ ᱪᱮᱫ ᱞᱮᱠᱟ ᱵᱮᱱᱟᱣᱮᱫᱼᱟ ᱱᱟᱦᱟᱜ᱾ Thank you so much. Thank you. Actually, ᱱᱚᱰᱮ ᱛᱤᱧ ᱥᱮᱱᱰ ᱠᱚᱯᱷᱤ ᱦᱮᱡ ᱟᱠᱟᱱᱟ, ᱡᱟᱦᱟᱸ ᱫᱚ ᱵᱟᱹᱞᱤ ᱛᱮ ᱵᱮᱱᱟᱣ ᱠᱮᱜᱼᱟ᱾ ᱛᱚ ᱴᱮᱥᱴ ᱤᱧ ᱧᱮᱞ ᱞᱮᱜᱮ ᱪᱮᱫ ᱞᱮᱠᱟ ᱛᱟᱦᱮᱱ ᱠᱟᱱᱟ᱾ ᱥᱟᱥᱟᱝ ᱡᱟᱦᱟᱸ ᱞᱮᱠᱟ ᱥᱴᱨᱚᱝ ᱥᱟᱥᱟᱝ ᱛᱟᱦᱮᱱᱟ, ᱥᱮ ᱥᱟᱥᱟᱝ ᱫᱟᱜ ᱫᱷᱚᱨᱚ ᱡᱟᱹᱥᱛᱤ, ᱩᱛᱩ ᱨᱮ ᱡᱟᱹᱥᱛᱤ ᱥᱟᱥᱟᱝ ᱞᱮᱱᱠᱷᱟᱱ ᱡᱟᱦᱟᱸ ᱞᱮᱠᱟ ᱴᱮᱥᱴ, ᱚᱱᱠᱟ ᱵᱩᱡᱷᱟᱹᱜ ᱠᱟᱱᱟ᱾ ᱪᱮᱫ ᱚᱱᱠᱟ ᱥᱯᱮᱥᱟᱞ ᱵᱟᱹᱧ ᱵᱩᱡᱷᱟᱹᱣ ᱞᱮᱫᱼᱟ ᱵᱚᱭᱦᱟ, ᱵᱟᱴ ᱟᱹᱰᱤ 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 ᱮᱴᱟᱜ ᱨᱚᱠᱚᱢ ᱠᱚᱯᱷᱤ ᱠᱟᱱᱟ᱾ 118 ᱴᱟᱠᱟ ᱛᱤᱧ ᱵᱚᱨᱵᱟᱫ ᱮᱱᱟ᱾ ᱢᱤᱫᱴᱟᱝ ᱥᱩᱭᱤᱴ ᱟᱭᱴᱮᱢ ᱠᱟᱱᱟ, ᱡᱮᱞᱮᱯᱤ ᱟᱵᱚ ᱡᱟᱦᱟᱸ ᱞᱮᱠᱟ ᱵᱚᱱ ᱡᱚᱢᱟ ᱚᱱᱠᱟ ᱱᱚᱰᱮ ᱧᱟᱢᱚᱜ ᱠᱟᱱᱟ᱾ ᱱᱚᱣᱟ ᱫᱚ ᱡᱚᱢ ᱞᱮᱫ ᱤᱧ, ᱢᱤᱫ ᱫᱷᱟᱣ ᱜᱤᱧ ᱡᱚᱢ ᱞᱮᱫᱼᱟ, ᱟᱹᱰᱤ ᱪᱮᱦᱨᱟ ᱵᱩᱡᱷᱟᱹᱜᱼᱟ᱾ ᱟᱨ ᱱᱚᱛᱮ ᱨᱮ ᱠᱤᱪᱷᱩ ᱱᱚᱰᱮ ᱦᱚᱸ ᱥᱩᱭᱤᱴ ᱢᱮᱱᱟᱜᱼᱟ, ᱵᱮᱱᱟᱣᱮᱫᱼᱟ ᱠᱚ᱾ ᱳ ᱥᱚᱨᱤ, ᱟᱨ ᱱᱚᱰᱮ ᱫᱚ ᱯᱷᱟᱞᱩᱫᱟ ᱢᱮᱱᱟᱜᱼᱟ, ᱡᱟᱦᱟᱸ ᱫᱚ ᱵᱷᱮᱡᱽ ᱯᱷᱟᱞᱩᱫᱟ, ᱪᱤᱠᱮᱱ ᱯᱷᱟᱞᱩᱫᱟ, ᱱᱚᱰᱮ ᱦᱚᱸ ᱯᱷᱟᱞᱩᱫᱟ ᱢᱮᱱᱟᱜᱼᱟ᱾ ᱱᱚᱣᱟ ᱫᱚ ᱱᱚᱰᱮᱱᱟᱜ ᱜᱳᱥᱚᱨᱤ ᱫᱚᱠᱟᱱ ᱠᱟᱱᱟ, ᱟᱨ ᱜᱳᱥᱚᱨᱤ ᱫᱚᱠᱟᱱ ᱨᱮᱦᱚᱸ ᱧᱮᱞ ᱯᱮ, ᱨᱚᱦᱚᱲ ᱦᱟᱹᱠᱩ ᱠᱚ ᱟᱹᱠᱷᱨᱤᱧᱮᱫ ᱠᱚᱣᱟ᱾ ᱱᱩᱠᱩ ᱡᱚᱛᱚ ᱨᱚᱦᱚᱲ ᱦᱟᱹᱠᱩ ᱠᱟᱱᱟ ᱠᱚ, ᱫᱟᱜ ᱨᱮᱦᱚᱸ ᱠᱚ ᱡᱚᱵᱮ ᱟᱠᱟᱫ ᱠᱚᱣᱟ ᱠᱤᱪᱷᱩ ᱜᱟᱱ ᱦᱟᱹᱠᱩ᱾ ᱱᱚᱰᱮ ᱧᱮᱞ ᱯᱮ, ᱱᱤᱛᱚᱝᱟᱜ ᱴᱟᱭᱤᱢ ᱨᱮᱦᱚᱸ ᱩᱞ ᱠᱚ ᱟᱹᱠᱷᱨᱤᱧᱮᱫᱼᱟ᱾ ᱪᱮᱫ ᱞᱮᱠᱟ ᱠᱟᱭᱨᱟ ᱢᱮᱱᱟᱜᱼᱟ, ᱩᱞ ᱫᱚ ᱚᱞᱢᱳᱥᱴ 120 ᱴᱟᱠᱟ ᱠᱟᱛᱮ ᱢᱤᱫᱴᱟᱝ ᱩᱞ, ᱟᱨ ᱠᱟᱭᱨᱟ ᱫᱚ ᱢᱤᱫᱴᱟᱝ, ᱚᱱᱟ ᱡᱟᱦᱟᱸ ᱢᱮᱱᱟᱜᱼᱟ, 12ᱴᱤ ᱠᱤ 15ᱴᱤ ᱢᱮᱱᱟᱜᱼᱟ ᱢᱤᱫᱴᱟᱝ ᱥᱮᱴ ᱨᱮ, 100 ᱴᱟᱠᱟ ᱜᱟᱱ, ᱤᱱᱰᱤᱭᱟᱱ ᱨᱩᱯᱤᱥ ᱤᱧ ᱞᱟᱹᱭᱮᱜᱼᱟ᱾ ᱤᱱᱰᱤᱭᱟᱱ ᱨᱩᱯᱤᱥ ᱛᱤᱧ ᱞᱟᱹᱭ ᱟᱯᱮ ᱠᱟᱱᱟ, ᱵᱟᱝᱠᱷᱟᱱ ᱱᱚᱰᱮᱱᱟᱜ ᱯᱩᱭᱥᱟᱹ ᱫᱚ ᱥᱩᱢᱡᱷᱟᱹᱣ ᱦᱚᱪᱚ ᱟᱹᱰᱤ ᱠᱚᱱᱯᱷᱤᱭᱩᱡᱚᱱ ᱜᱮᱭᱟ᱾ GD, ᱢᱤᱫᱴᱟᱝ ᱩᱞ 1 GD, 1 GD ᱢᱟᱱᱮ 118-20 ᱴᱟᱠᱟ ᱦᱩᱭᱩᱜ ᱠᱟᱱᱟ᱾ ᱟᱨ ᱦᱟᱱᱟ ᱫᱚ 0.75 ᱠᱮᱞᱟ ᱫᱚ᱾ ᱟᱨ ᱱᱚᱰᱮ ᱯᱷᱨᱩᱴᱥ ᱢᱟᱨᱠᱮᱴ ᱯᱩᱨᱟᱹ ᱢᱮᱱᱟᱜᱼᱟ, ᱧᱮᱞ ᱯᱮ, ᱱᱚᱰᱮ ᱯᱷᱨᱩᱴᱥ ᱢᱟᱨᱠᱮᱴ ᱴᱷᱮᱱ ᱤᱧ ᱦᱮᱡ ᱟᱠᱟᱱᱟ᱾ ᱮᱯᱮᱞ, ᱟᱝᱜᱩᱨ, ᱪᱮᱫ ᱠᱚᱪᱚ ᱟᱹᱰᱤ ᱜᱟᱱ ᱠᱚ ᱟᱹᱠᱷᱨᱤᱧᱟ᱾ ᱱᱚᱣᱟ ᱵᱷᱤᱛᱤᱨ ᱥᱮᱫ ᱱᱟᱦᱟᱜ ᱵᱚᱱ ᱵᱚᱞᱚᱱᱟ ᱚᱠᱛᱚ ᱯᱩᱨᱟᱹ ᱵᱷᱤᱛᱨᱤ ᱫᱷᱟᱹᱵᱤᱡ ᱢᱮᱱᱟᱜᱼᱟ ᱱᱟᱦᱟᱜ ᱯᱷᱨᱩᱴᱥ ᱨᱮᱭᱟᱜ ᱢᱟᱨᱠᱮᱴ᱾ ᱛᱚ ᱱᱚᱰᱮ ᱠᱷᱚᱱᱟᱜ ᱵᱚᱱ ᱧᱮᱞᱟ ᱡᱚᱛᱚ᱾ ᱱᱚᱣᱟ ᱫᱚ ᱪᱮᱫ ᱡᱚ ᱠᱟᱱᱟ, ᱠᱚᱢᱮᱱᱴ ᱠᱟᱛᱮ ᱞᱟᱹᱭᱟᱹᱧ ᱯᱮ ᱱᱟᱦᱟᱜ᱾ ᱱᱚᱣᱟ ᱱᱟᱣᱟ ᱜᱤᱧ ᱧᱮᱞᱮᱜᱼᱟ᱾ ᱟᱨ ᱱᱚᱣᱟ ᱫᱚ ᱠᱷᱤᱡᱩᱨ ᱠᱟᱱᱟ, ᱡᱟᱦᱟᱸ ᱟᱵᱚ ᱯᱮᱠᱮᱴ ᱨᱮ ᱢᱟᱨᱟᱝ ᱠᱷᱤᱡᱩᱨ ᱵᱚᱱ ᱡᱚᱢᱟ ᱥᱮ, ᱚᱱᱟ ᱠᱟᱱᱟ᱾ ᱛᱚ ᱱᱚᱝᱠᱟ ᱠᱤᱪᱷᱩ ᱢᱮᱱᱟᱜᱼᱟ᱾ ᱛᱚ ᱱᱚᱰᱮ ᱢᱤᱫᱴᱟᱝ ᱠᱷᱤᱡᱩᱨᱤᱧ ᱟᱹᱜᱩ ᱟᱠᱟᱫᱼᱟ, ᱢᱤᱫᱴᱟᱝ ᱠᱷᱤᱡᱩᱨᱤᱧ ᱟᱹᱜᱩ ᱟᱠᱟᱫᱼᱟ, ᱴᱮᱥᱴ ᱤᱧ ᱦᱮᱲᱮᱢᱟ ᱥᱮ ᱵᱟᱝᱟ᱾ ᱯᱩᱨᱟᱹ ᱦᱮᱲᱮᱢ ᱜᱮᱭᱟ ᱵᱚᱭᱦᱟ, ᱯᱩᱨᱟᱹ ᱴᱮᱥᱴ ᱢᱚᱥᱛ᱾ ᱣᱟᱣ᱾ Thank you. ᱛᱚ ᱱᱤᱛᱚᱜ ᱫᱚᱧ ᱫᱚ ᱤᱧ ᱨᱳᱢᱟᱱ ᱛᱷᱤᱭᱮᱴᱟᱨ ᱴᱷᱮᱱᱤᱧ ᱦᱮᱡ ᱟᱠᱟᱱᱟ᱾ ᱨᱳᱢᱟᱱ ᱮᱢᱯᱟᱭᱟᱨ ᱦᱚᱸ ᱱᱚᱰᱮ ᱠᱚ ᱨᱟᱡᱽ ᱞᱮᱜᱼᱟ᱾ ᱛᱚ ᱱᱚᱣᱟ ᱚᱱᱟ ᱴᱟᱭᱤᱢ ᱨᱮᱭᱟᱜ, ᱢᱟᱱᱮ 6 ᱥᱮᱧᱪᱩᱨᱤ ᱢᱟᱲᱟᱝ ᱨᱮᱭᱟᱜ ᱱᱚᱣᱟ ᱫᱚ ᱛᱷᱤᱭᱮᱴᱟᱨ ᱠᱟᱱᱟ᱾ ᱟᱨ ᱚᱱᱟ ᱪᱚᱴ ᱛᱤᱧ ᱦᱮᱡ ᱟᱠᱟᱱᱟ, ᱟᱯᱮ ᱫᱚᱧ ᱩᱫᱩᱜ ᱟᱯᱮᱭᱟ᱾ ᱱᱚᱣᱟ ᱛᱷᱤᱭᱮᱴᱟᱨ ᱨᱮᱭᱟᱜ ᱠᱚᱱᱰᱤᱥᱚᱱ ᱟᱹᱰᱤ ᱱᱟᱯᱟᱭ ᱜᱮᱭᱟ᱾ ᱱᱚᱰᱮ 6000 ᱦᱚᱲ ᱠᱚ ᱫᱩᱲᱩᱵ ᱫᱟᱲᱮᱭᱟᱜᱼᱟ᱾ ᱱᱚᱣᱟ ᱫᱚ ᱥᱴᱮᱡᱽ ᱠᱟᱱᱟ ᱛᱟᱠᱚ᱾ ᱱᱤᱛᱚᱝ ᱦᱚᱸ ᱱᱤᱭᱟᱹ ᱦᱟᱹᱞᱤ ᱦᱚᱸ ᱱᱚᱰᱮ ᱢᱤᱭᱩᱡᱤᱠ ᱯᱷᱮᱥᱴᱤᱵᱷᱟᱞ ᱠᱚ ᱦᱩᱭ ᱵᱟᱲᱟᱜ ᱜᱮᱭᱟ, ᱯᱨᱳᱜᱨᱟᱢ ᱠᱚ ᱦᱩᱭᱩᱜ ᱜᱮᱭᱟ᱾ ᱛᱚ ᱱᱚᱣᱟ ᱫᱚ ᱫᱩᱲᱩᱵ ᱵᱟᱠᱷᱨᱟ, ᱱᱚᱣᱟ ᱫᱚ ᱯᱩᱨᱟᱹ ᱫᱷᱤᱨᱤ ᱛᱮᱠᱚ ᱵᱮᱱᱟᱣ ᱟᱠᱟᱫᱼᱟ᱾ ᱧᱮᱞ ᱜᱮᱭᱟ ᱯᱮ ᱵᱷᱤᱰᱤᱭᱳ ᱨᱮ, ᱦᱩᱰᱤᱧ ᱦᱩᱰᱤᱧ ᱯᱮ ᱧᱮᱞᱟ, ᱢᱮᱱᱠᱷᱟᱱ ᱱᱚᱣᱟ ᱫᱚ ᱟᱹᱰᱤ ᱢᱟᱨᱟᱝ ᱮᱨᱤᱭᱟ ᱠᱟᱱᱟ᱾ ᱟᱨ ᱯᱩᱨᱟᱹ ᱨᱳᱢᱟᱱ ᱨᱮᱭᱟᱜ ᱡᱟᱦᱟᱸ ᱯᱷᱟᱥᱴ ᱥᱤᱴᱤ ᱛᱟᱦᱮᱸ ᱞᱮᱱᱟ, ᱚᱸᱰᱮ ᱠᱚ ᱵᱮᱱᱟᱣ ᱞᱮᱫᱼᱟ᱾ ᱚᱱᱟ ᱪᱮᱛᱟᱱ ᱨᱮ ᱴᱮᱢᱯᱮᱞ ᱦᱚᱸ ᱢᱮᱱᱟᱜᱼᱟ᱾ ᱚᱸᱰᱮ ᱱᱟᱦᱟᱜ ᱵᱚᱱ ᱥᱮᱱᱚᱜᱼᱟ ᱱᱟᱦᱟᱜ᱾ ᱛᱚ ᱚᱱᱛᱮ ᱱᱚᱰᱮ ᱢᱟᱲᱟᱝ ᱵᱚᱱ ᱫᱟᱬᱟ ᱞᱮᱜᱮ᱾ ᱟᱨ ᱱᱚᱣᱟ ᱟᱹᱰᱤ ᱤᱱᱴᱟᱨᱮᱥᱴᱤᱝ ᱧᱮᱞᱚᱜ ᱠᱟᱱᱟ, ᱢᱟᱱᱮ ᱩᱱᱟᱹᱜ ᱢᱟᱨᱮ ᱴᱟᱭᱤᱢ ᱨᱮᱭᱟᱜ ᱠᱚ ᱵᱮᱱᱟᱣ ᱞᱮᱜᱼᱟ, ᱵᱟᱴ ᱱᱤᱛᱚᱝ ᱦᱚᱸ ᱱᱚᱣᱟ ᱫᱚ ᱱᱟᱣᱟ ᱜᱮ ᱧᱮᱞᱚᱜ ᱠᱟᱱᱟ᱾ ᱢᱚᱛᱞᱚᱵ ᱫᱷᱤᱨᱤ ᱨᱮ, ᱯᱩᱨᱟᱹ ᱫᱷᱤᱨᱤ ᱛᱮᱠᱚ ᱵᱮᱱᱟᱣ ᱠᱟᱫᱟ, ᱯᱩᱨᱟᱹ ᱫᱷᱤᱨᱤ ᱛᱮ᱾ ᱚᱠᱚᱭ ᱠᱚ ᱫᱷᱚᱨᱚ ᱡᱚᱨᱰᱟᱱ ᱯᱮ ᱦᱤᱡᱩᱜ ᱠᱟᱱᱟ, ᱡᱚᱨᱰᱟᱱ ᱵᱷᱤᱡᱟ ᱚᱱ ᱟᱨᱟᱭᱵᱮᱞ ᱮᱢᱚᱜ ᱠᱟᱱᱟ, ᱢᱮᱱᱠᱷᱟᱱ ᱟᱹᱰᱤ ᱠᱚᱥᱴᱚ, ᱟᱹᱰᱤ ᱟᱹᱰᱤ 4-5 ᱜᱷᱚᱱᱴᱟ, 6 ᱜᱷᱚᱱᱴᱟ ᱮᱭᱟᱨᱯᱳᱨᱴ ᱨᱮᱠᱚ ᱫᱩᱲᱩᱵ ᱦᱚᱪᱚ ᱯᱮᱭᱟ᱾ ᱢᱮᱱᱠᱷᱟᱱ ᱟᱯᱮ ᱨᱤᱠᱩᱭᱮᱥᱴ ᱯᱮᱭᱟᱹᱧ, ᱡᱚᱛᱚ ᱦᱚᱲ ᱟᱯᱮ ᱤ ᱵᱷᱤᱡᱟ ᱟᱹᱜᱩ ᱠᱟᱛᱮ ᱦᱤᱡᱩᱜ ᱯᱮ, ᱡᱟᱦᱟᱸᱭ ᱜᱮ ᱫᱟᱬᱟᱱ ᱯᱮ ᱦᱤᱡᱩᱜ ᱠᱟᱱᱟ᱾ ᱱᱤᱛᱚᱝ ᱫᱚ ᱤ ᱵᱷᱤᱡᱟ ᱯᱷᱮᱥᱤᱞᱤᱴᱤ ᱦᱚᱸ ᱢᱮᱱᱟᱜᱼᱟ, ᱵᱷᱤᱡᱟ ᱚᱱ ᱟᱨᱟᱭᱵᱮᱞ ᱢᱮᱱᱟᱜᱼᱟ, ᱢᱮᱱᱠᱷᱟᱱ ᱚᱱᱟ ᱵᱟᱠᱷᱨᱟ ᱟᱹᱰᱤ ᱜᱟᱱ ᱤᱢᱤᱜᱨᱮᱥᱚᱱ ᱚᱯᱷᱤᱥᱟᱨ ᱤᱧ 8 ᱜᱷᱚᱱᱴᱟ ᱯᱟᱠᱟ ᱯᱟᱠᱤ ᱠᱚ ᱫᱩᱲᱩᱵ ᱦᱚᱪᱚ ᱞᱤᱫᱤᱧᱟ ᱮᱭᱟᱨᱯᱳᱨᱴ ᱨᱮ, ᱟᱹᱰᱤ ᱜᱟᱱ ᱠᱚ ᱦᱟᱨᱠᱮᱛ ᱞᱤᱫᱤᱧᱟ᱾ ᱵᱟᱴ ᱟᱯᱮ ᱥᱟᱡᱮᱥᱴ ᱯᱮᱭᱟᱹᱧ ᱤ ᱵᱷᱤᱡᱟ ᱠᱟᱛᱮ ᱦᱤᱡᱩᱜ ᱯᱮ᱾ ᱟᱨ ᱡᱚᱨᱰᱟᱱ ᱯᱟᱥ ᱢᱤᱫᱴᱟᱝ ᱧᱟᱢᱚᱜ ᱠᱟᱱᱟ, 3-4 ᱦᱟᱡᱟᱨ ᱴᱟᱠᱟ ᱯᱟᱲᱟᱜᱼᱟ, ᱚᱱᱟ ᱟᱹᱜᱩ ᱛᱚᱨᱟᱭ ᱯᱮ᱾ ᱮᱱᱠᱷᱟᱱ ᱫᱚ ᱪᱮᱫ ᱪᱤᱠᱟᱹᱜᱼᱟ ᱥᱮ, ᱟᱯᱮ ᱱᱚᱰᱮᱱᱟᱜ ᱡᱟᱦᱟᱸ ᱛᱤᱱᱟᱹᱜ ᱴᱩᱨᱤᱥᱴ ᱯᱞᱮᱥ ᱯᱮ ᱫᱟᱬᱟᱱᱟ, ᱯᱷᱨᱤ ᱛᱮᱯᱮ ᱫᱟᱬᱟ ᱫᱟᱲᱮᱭᱟᱜᱼᱟ ᱚᱱᱟᱛᱮ, ᱡᱚᱨᱰᱟᱱ ᱯᱟᱥ ᱛᱮ᱾ ᱢᱮᱱᱠᱷᱟᱱ ᱢᱟᱲᱟᱝ ᱥᱮᱫ ᱡᱟᱦᱟᱸᱭ ᱠᱚ ᱵᱟᱯᱮ ᱦᱮᱡ ᱫᱟᱲᱮᱭᱟᱜ ᱠᱟᱱᱟ, ᱤᱧᱟᱹᱜ ᱵᱞᱚᱜ ᱧᱮᱞ ᱯᱮ ᱱᱟᱜ, ᱜᱚᱴᱟ ᱯᱟᱲᱟᱧ ᱟᱥᱮᱱ ᱯᱮᱭᱟ᱾ ᱛᱚ ᱫᱮᱞᱟ ᱵᱚᱱ, ᱚᱱᱟᱜᱮ᱾ ᱟᱨ ᱯᱷᱞᱟᱭᱤᱴ ᱠᱚᱥᱴ ᱠᱚᱢᱟ ᱤᱧ ᱢᱟ ᱫᱩᱵᱟᱭ ᱠᱷᱚᱱᱤᱧ ᱦᱮᱡ ᱮᱱᱟ, ᱛᱚ ᱵᱟᱹᱧ ᱞᱟᱹᱭ ᱫᱟᱲᱮᱭᱟᱯᱮᱭᱟ᱾ ᱢᱟᱲᱟᱝ ᱥᱮᱫ ᱱᱟᱦᱟᱜ ᱧᱮᱞ ᱞᱮᱜᱤᱧ, ᱪᱮᱠᱤᱝ ᱠᱟᱛᱮ 15-20 ᱦᱟᱡᱟᱨ ᱛᱮ ᱯᱷᱞᱟᱭᱤᱴ ᱯᱮ ᱧᱟᱢᱟ᱾ ᱢᱮᱱᱠᱷᱟᱱ ᱵᱮᱥ ᱠᱟᱱᱴᱨᱤ ᱠᱟᱱᱟ ᱫᱟᱬᱟᱱ ᱵᱟᱠᱷᱨᱟ, ᱦᱮᱡ ᱫᱟᱲᱮᱭᱟᱜᱼᱟ ᱯᱮ᱾